ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱡᱟᱠᱟᱛ ᱢᱤᱫᱴᱟᱝ ᱦᱚᱲᱟᱜ ᱧᱩᱛᱩᱢ ᱟᱸᱡᱚᱢ ᱛᱮ ᱯᱩᱨᱟᱹ ᱠᱚ ᱛᱷᱟᱨ ᱛᱷᱟᱨᱟᱣ ᱪᱟᱵᱟᱜ ᱠᱟᱱᱟ ᱚᱯᱷᱤᱥᱚᱨ ᱠᱚ᱾ ᱫᱤᱱᱮᱥ ᱢᱩᱨᱢᱩ᱾ ᱫᱤᱱᱮᱥ ᱢᱩᱨᱢᱩ ᱱᱚᱝᱠᱟᱭ ᱠᱟᱹᱢᱤ ᱠᱟᱜᱼᱟᱭ, ᱟᱡ ᱵᱟᱠᱷᱨᱟ ᱫᱚ ᱵᱮᱥ ᱮ ᱠᱟᱹᱢᱤ ᱠᱟᱜᱼᱟᱭ, ᱢᱮᱱᱠᱷᱟᱱ ᱟᱹᱭᱤᱱ ᱠᱟᱹᱱᱩᱱ ᱵᱟᱠᱷᱨᱟ ᱫᱚ ᱚᱱᱟ ᱫᱚ ᱚᱯᱨᱟᱫᱷ ᱠᱟᱱᱟ, ᱚᱱᱟ ᱫᱚ ᱠᱷᱟᱨᱟᱯ ᱮ ᱠᱟᱹᱢᱤ ᱠᱟᱜᱼᱟᱭ᱾ ᱩᱱᱤᱭᱟᱜ ᱯᱷᱳᱴᱳᱧ ᱫᱮᱠᱷᱟᱣ ᱟᱯᱮ ᱛᱟᱵᱚᱱᱟ᱾ ᱱᱩᱜ ᱱᱩᱭ ᱦᱚᱲ ᱠᱟᱱᱟᱭ ᱫᱤᱱᱮᱥ ᱢᱩᱨᱢᱩ, ᱵᱤᱦᱟᱨ ᱨᱤᱱᱤᱡ ᱦᱚᱲ ᱠᱟᱱᱟᱭ᱾ ᱵᱚᱭᱚᱥ ᱤᱫᱤ ᱟᱠᱟᱱᱟᱭ, ᱡᱟᱦᱟᱸ ᱧᱮᱞᱚᱜᱚᱜ ᱠᱟᱱᱟᱭ, ᱦᱟᱲᱟᱢ ᱧᱚᱜ ᱟᱠᱟᱱᱟᱭ, ᱵᱚᱭᱚᱥ ᱤᱫᱤ ᱟᱠᱟᱱᱟᱭ᱾ ᱟᱡ ᱵᱟᱠᱷᱨᱟ ᱵᱮᱥ ᱮ ᱠᱟᱹᱢᱤ ᱠᱟᱜᱼᱟᱭ, ᱢᱤᱫᱴᱟᱝ ᱯᱨᱚᱛᱤᱥᱳᱫᱷ ᱮ ᱦᱟᱛᱟᱣ ᱠᱟᱜᱼᱟᱭ 32 ᱵᱚᱪᱷᱚᱨ ᱛᱟᱭᱚᱢ᱾ ᱚᱱᱟ ᱫᱚ ᱟᱡ ᱵᱟᱠᱷᱨᱟ ᱵᱮᱥ, ᱟᱹᱭᱤᱱ ᱠᱟᱹᱱᱩᱱ ᱵᱟᱠᱷᱨᱟ ᱫᱚ ᱚᱱᱟ ᱫᱚ ᱠᱷᱟᱨᱟᱯ ᱜᱮᱭᱟ᱾ ᱟᱴᱮᱢᱯᱴ ᱴᱩ ᱢᱟᱨᱰᱟᱨ ᱠᱮᱥ, ᱢᱤᱫᱴᱟᱝ ᱚᱯᱷᱤᱥᱚᱨ, CBI officer ᱢᱤᱫᱴᱟᱝ ᱢᱟᱱᱮ ᱛᱩᱧ ᱠᱟᱣᱫᱮᱭᱟᱭ ᱩᱜᱽᱞᱤ ᱛᱮ᱾ ᱚᱱᱟ ᱩᱜᱽᱞᱤ ᱦᱚᱸᱧ ᱧᱮᱞ ᱦᱚᱪᱚ ᱯᱮ ᱛᱟᱵᱚᱱᱟ᱾ ᱚᱱᱟ ᱡᱟᱦᱟᱸ ᱞᱮᱠᱟ ᱧᱮᱞᱚᱜ ᱠᱟᱱᱟ, ᱟᱹᱰᱤ ᱢᱟᱨᱮ ᱪᱟᱵᱟ ᱟᱠᱟᱱᱟ ᱚᱱᱟ ᱩᱜᱽᱞᱤ᱾ ᱚᱱᱠᱟᱱ ᱩᱜᱽᱞᱤ ᱛᱮ ᱛᱩᱧ ᱠᱟᱣᱫᱮᱭᱟ᱾ ᱜᱚᱡ ᱢᱟ ᱵᱟᱭ ᱜᱚᱡ ᱟᱠᱟᱱᱟᱭ, ᱡᱟᱹᱦᱩ ᱵᱟᱡᱟᱣ ᱧᱚᱜ ᱟᱠᱟᱱᱟᱭ᱾ ᱟᱫᱚ ᱱᱚᱜᱼᱚᱭ ᱡᱮ ᱢᱤᱥᱠᱟᱞᱠᱩᱞᱮᱥᱚᱱ ᱠᱟᱛᱮ ᱱᱚᱜᱼᱚᱭ ᱡᱮ ᱟᱴᱮᱢᱯᱴ ᱴᱩ ᱢᱟᱨᱰᱟᱨ ᱠᱮᱥ, ᱱᱚᱜᱼᱚᱭ ᱱᱚᱣᱟ ᱠᱟᱹᱢᱤ ᱦᱚᱨᱟ ᱠᱚᱫᱚ ᱤᱧᱟᱹᱜ ᱢᱚᱱᱮ ᱛᱮᱫᱚ ᱵᱟᱭ ᱴᱷᱤᱠ ᱞᱮᱱᱟ᱾ ᱡᱩᱫᱤ ᱠᱟᱹᱢᱤ ᱨᱮᱱᱟᱜ ᱛᱟᱦᱮᱸ ᱠᱟᱱᱟ, ᱵᱮᱥ ᱴᱷᱤᱠ ᱠᱟᱹᱢᱤ ᱢᱮ, ᱟᱨ ᱡᱩᱫᱤ ᱵᱟᱢ ᱠᱟᱹᱢᱤᱭᱟ, ᱟᱞᱚᱢ ᱠᱟᱹᱢᱤᱭᱟ᱾ ᱵᱮᱥ ᱴᱷᱤᱠ ᱠᱟᱹᱢᱤ ᱢᱮᱱᱫᱚ, ᱡᱩᱫᱤ ᱟᱢ ᱡᱮᱞ ᱪᱟᱞᱟᱜ ᱥᱟᱱᱟᱭᱮᱫ ᱢᱮᱭᱟ, ᱟᱹᱭᱤᱱ ᱦᱟᱛ ᱛᱮ ᱤᱫᱤ ᱥᱟᱱᱟᱭᱮᱫ ᱢᱮᱭᱟ, ᱟᱴᱮᱢᱯᱴ ᱴᱩ ᱢᱟᱨᱰᱟᱨ ᱠᱮᱥ, ᱟᱨ ᱱᱚᱜᱼᱚᱭ ᱡᱮ ᱡᱟᱦᱟᱸ ᱟᱴᱮᱢᱯᱴ ᱠᱮᱜ ᱟᱢ, ᱟᱨ ᱵᱷᱟᱹᱜᱤ ᱧᱚᱜ ᱚᱱᱟᱢ ᱟᱴᱮᱢᱯᱴ ᱠᱮᱭᱟ, ᱡᱮᱢᱚᱱ ᱚᱯᱷᱤᱥᱚᱨ ᱡᱷᱚᱛᱚ ᱠᱚ ᱯᱟᱨᱚᱢ ᱪᱟᱵᱟ ᱠᱚᱜᱼᱟ ᱥᱚᱨᱚᱜ ᱥᱮᱨᱢᱟ ᱥᱮᱱ᱾ ᱵᱟᱢ ᱫᱟᱲᱮᱭᱟᱜᱼᱟ, ᱟᱫᱚ ᱢᱤᱫ ᱦᱚᱲ ᱱᱟᱥᱮᱱᱟᱜ ᱮᱢ ᱛᱩᱧ ᱟᱫᱮᱭᱟ, ᱥᱮᱭ ᱡᱮᱞ ᱨᱮᱢ ᱛᱟᱦᱮᱸᱭᱮᱱᱟ, ᱯᱷᱚᱨᱚᱠ ᱫᱚ ᱪᱮᱫ? ᱛᱚ ᱱᱚᱝᱠᱟᱱ ᱜᱷᱚᱴᱚᱱᱟ ᱢᱤᱫᱴᱟᱝ ᱧᱮᱞ ᱟᱠᱟᱱᱟ᱾ ᱛᱚ ᱚᱱᱟ ᱵᱷᱤᱰᱤᱭᱳ ᱯᱷᱩᱴᱮᱡᱽ ᱢᱟᱲᱟᱝ ᱤᱧ ᱧᱮᱞ ᱦᱚᱪᱚ ᱯᱮ ᱛᱟᱵᱚᱱᱟ, CCTV camera ᱨᱮ ᱚᱠᱟ ᱞᱮᱠᱟ ᱧᱮᱞᱚᱜ ᱠᱟᱱᱟ᱾ ᱛᱚ ᱱᱚᱜᱼᱚᱭ ᱧᱮᱞ ᱛᱟᱵᱚᱱ ᱯᱮ CCTV footage. ᱱᱤᱛᱚᱜ ᱩᱱᱤ ᱚᱯᱷᱤᱥᱚᱨ ᱥᱟᱞᱟᱜ ᱦᱟᱸᱜ ᱫᱤᱱᱮᱥ ᱢᱩᱨᱢᱩᱭ ᱨᱚᱯᱚᱲ ᱠᱟᱱᱟᱭ ᱜᱮᱴ ᱥᱮᱫ ᱨᱮ᱾ ᱩᱱᱤ ᱵᱚᱞᱚ ᱥᱟᱱᱟᱭᱮ ᱠᱟᱱ ᱛᱟᱦᱮᱸᱫ, ᱟᱫᱚ ᱱᱩᱭ ᱢᱟ ᱟᱜ ᱥᱟᱨᱮ ᱥᱟᱵ ᱠᱟᱜᱼᱟᱭ, ᱢᱟᱱᱮ ᱟᱜ ᱮ ᱥᱟᱵ ᱠᱟᱜᱼᱟᱭ, ᱥᱟᱨ ᱠᱚ, ᱢᱟᱱᱮ ᱩᱜᱽᱞᱤ ᱠᱚᱭ ᱜᱚᱜ ᱠᱟᱛᱮᱫ ᱮ ᱵᱚᱞᱚᱱ ᱠᱟᱱᱟᱭ ᱚᱯᱷᱤᱥ ᱵᱷᱤᱛᱤᱨ ᱛᱮ᱾ ᱚᱠᱚᱭ ᱵᱚᱞᱚ ᱦᱚᱪᱚᱭᱟ? ᱵᱟᱠᱚ ᱵᱚᱞᱚ ᱦᱚᱪᱚᱭᱟ᱾ ᱡᱚᱠᱷᱚᱱᱮ ᱢᱟᱱᱟ ᱠᱮᱫᱮᱭᱟᱭ, ᱟᱫᱚ ᱚᱱᱟ ᱨᱟᱹᱜᱤ ᱛᱮᱜᱮ ᱟᱫᱚ ᱩᱱᱤ ᱫᱚ ᱛᱩᱧ ᱟᱫᱮᱭᱟᱭ᱾ ᱛᱩᱧ ᱠᱟᱛᱮᱫ ᱯᱩᱨᱟᱹ, ᱱᱚᱜᱼᱚᱭ ᱯᱮ ᱧᱮᱞ ᱫᱟᱲᱮᱭᱟᱭ ᱠᱟᱱᱟ, ᱩᱱᱤ ᱦᱟᱸᱜ ᱛᱩᱧ ᱠᱟᱛᱮᱫ ᱦᱟᱸᱜ ᱩᱱᱤ ᱚᱯᱷᱤᱥᱚᱨᱮ ᱫᱟᱹᱲ ᱵᱚᱞᱚ ᱟᱠᱟᱱᱟᱭ᱾ ᱟᱨ ᱚᱸᱰᱮ ᱡᱟᱦᱟᱸ ᱠᱚᱜᱮ ᱠᱚ ᱛᱟᱦᱮᱸ ᱠᱟᱱᱟ, ᱩᱱᱠᱩ ᱠᱚ ᱵᱚᱛᱚᱨ ᱛᱮᱠᱚ ᱩᱠᱩᱭᱮᱱᱟ᱾ ᱩᱱᱠᱩ ᱠᱚ ᱡᱚᱛᱚ ᱟᱡ ᱮ ᱫᱮᱠᱷᱟᱣᱟᱫ ᱠᱚᱣᱟᱭ᱾ ᱛᱩᱛᱩᱧ ᱠᱟᱱᱟᱭ, ᱚᱠᱚᱭ ᱥᱩᱨᱩᱜᱼᱟᱭ? ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱟᱫᱚ ᱠᱟᱹᱦᱱᱤ ᱫᱚ ᱱᱚᱣᱟ ᱛᱟᱦᱮᱸ ᱠᱟᱱᱟ, 32 ᱵᱚᱪᱷᱚᱨ ᱯᱚᱨᱮ ᱱᱩᱭ ᱫᱤᱱᱮᱥ ᱢᱩᱨᱢᱩ ᱫᱚ ᱯᱨᱚᱛᱤᱥᱳᱫᱷᱮ ᱦᱟᱛᱟᱣ ᱠᱟᱜᱼᱟᱭ᱾ 25 ᱵᱚᱪᱷᱚᱨ ᱞᱟᱦᱟᱨᱮ, ᱞᱟᱹᱭᱮᱫᱼᱟ ᱠᱚ 1993 ᱢᱚᱥᱤᱦᱟ ᱨᱮ ᱪᱮᱫ ᱮ ᱪᱤᱠᱟᱹᱭᱮᱫ ᱛᱟᱦᱮᱸᱫ, ᱱᱩᱭ ᱫᱚ ᱨᱮᱞᱣᱮ ᱰᱤᱯᱟᱨᱴᱢᱮᱱᱴ ᱨᱮ ᱢᱤᱫᱴᱟᱝ ᱠᱚᱨᱢᱚᱪᱟᱨᱤ ᱛᱟᱦᱮᱸ ᱠᱟᱱᱟᱭ᱾ ᱤᱱᱟᱹ ᱚᱠᱛᱚ ᱨᱮ ᱢᱤᱫᱴᱟᱝ ᱟᱠᱚᱭᱤᱡ ᱰᱤᱯᱟᱨᱴᱢᱮᱱᱴ ᱨᱤᱱᱤᱡ ᱦᱚᱲ ᱜᱮ ᱜᱷᱩᱥ ᱤᱫᱤ ᱡᱚᱠᱷᱟ, 200 ᱴᱟᱠᱟ ᱜᱷᱩᱥ ᱤᱫᱤ ᱧᱮᱞ ᱞᱮᱫᱮᱭᱟᱭ᱾ ᱚᱱᱟ ᱠᱷᱟᱹᱛᱤᱨ ᱱᱩᱭ ᱪᱮᱫ ᱮ ᱪᱤᱠᱟᱹ ᱞᱮᱫᱼᱟ, ᱠᱚᱢᱯᱞᱮᱱ ᱞᱮᱫᱼᱟᱭ᱾ ᱟᱫᱚ ᱚᱱᱟ ᱠᱚᱢᱯᱞᱮᱱ ᱨᱮ ᱟᱫᱚ ᱞᱟᱥᱴ ᱨᱮ ᱟᱡ ᱜᱮᱭ ᱯᱷᱟᱸᱥᱟᱣ ᱮᱱᱟᱭ᱾ ᱟᱫᱚ ᱥᱟᱹᱨᱤ ᱨᱮᱱᱟᱜ ᱢᱟ ᱱᱤᱛ ᱦᱚᱸ ᱵᱟᱹᱱᱩᱜᱼᱟ ᱚᱱᱠᱟ ᱵᱷᱮᱞᱩ ᱢᱟ, ᱢᱟᱲᱟᱝ ᱦᱚᱸ ᱵᱷᱮᱞᱩ ᱵᱟᱝ ᱛᱟᱦᱮᱸ ᱠᱟᱱᱟ᱾ ᱢᱟᱱᱮ ᱱᱚᱜᱼᱚᱭ ᱱᱚᱣᱟ ᱡᱚ ᱡᱟᱦᱟᱸᱭ ᱵᱤᱨᱩᱫᱷ ᱛᱮᱢ ᱠᱚᱢᱯᱞᱮᱱᱟ, ᱛᱚ ᱱᱚᱣᱟ ᱠᱚᱨᱮ ᱫᱚ ᱟᱢᱜᱮᱢ ᱯᱷᱟᱸᱥᱟᱜᱼᱟ᱾ ᱟᱢ ᱥᱟᱯᱳᱨᱴᱟᱨᱥ ᱡᱩᱫᱤ ᱪᱤᱞᱤ ᱦᱚᱸ ᱵᱟᱠᱚ ᱛᱟᱦᱮᱱᱟ, ᱢᱩᱪᱟᱹᱫ ᱨᱮ ᱟᱢᱜᱮᱢ ᱯᱷᱟᱸᱥᱟᱜᱼᱟ᱾ ᱟᱫᱚ ᱚᱱᱠᱟ ᱜᱮ ᱫᱤᱱᱮᱥ ᱢᱩᱨᱢᱩᱭ ᱯᱷᱟᱸᱥᱟᱭᱮᱱᱟᱭ, ᱢᱩᱪᱟᱹᱫ ᱨᱮ ᱪᱟᱹᱠᱨᱤ ᱦᱚᱸ ᱪᱟᱞᱟᱣᱮᱱ ᱛᱟᱭᱟ, ᱤᱡᱽᱡᱚᱛ ᱪᱟᱞᱟᱣᱮᱱ ᱛᱟᱭᱟ, ᱚᱲᱟᱜ ᱫᱩᱣᱟᱹᱨ ᱯᱩᱨᱟᱹ ᱵᱚᱨᱵᱟᱫ ᱩᱛᱟᱹᱨ ᱮᱱᱟ, ᱟᱡᱟᱜ ᱞᱟᱭᱤᱯᱷ ᱥᱴᱟᱭᱤᱞ ᱵᱚᱫᱚᱞ ᱩᱛᱟᱹᱨ ᱮᱱᱟ᱾ ᱟᱫᱚ ᱢᱤᱫᱴᱮᱱ ᱪᱟᱹᱠᱨᱤ ᱠᱟᱜ ᱟᱢ, ᱡᱚᱠᱷᱚᱱ ᱪᱟᱹᱠᱨᱤ ᱠᱚ ᱪᱟᱞᱟᱜ ᱛᱟᱢᱟ, ᱠᱟᱹᱢᱤ ᱫᱷᱟᱱᱫᱟ ᱟᱫᱚ ᱵᱟᱝ ᱛᱟᱦᱮᱱᱟ, ᱯᱩᱨᱟᱹ ᱵᱚᱨᱵᱟᱫᱚᱜᱼᱟ᱾ ᱛᱚ ᱚᱱᱠᱟ ᱥᱤᱪᱩᱭᱮᱥᱚᱱ ᱱᱩᱭ ᱥᱟᱞᱟᱜ ᱦᱩᱭᱱᱟ᱾ ᱚᱱᱟ ᱠᱷᱟᱹᱛᱤᱨ ᱱᱩᱭ ᱫᱚ ᱥᱤᱵᱤᱟᱭ ᱚᱯᱷᱤᱥᱟᱨ ᱡᱟᱦᱟᱸᱭ ᱟᱡ ᱠᱚ, ᱢᱟᱱᱮ ᱚᱱᱟ ᱤᱱᱠᱩᱣᱟᱨᱤ ᱠᱟᱛᱮᱫ ᱩᱱᱤ ᱠᱚ ᱚᱰᱚᱠ ᱞᱮᱫᱮᱭᱟ ᱪᱟᱹᱠᱨᱤ ᱠᱷᱚᱱ, ᱚᱱᱟ ᱠᱷᱟᱹᱛᱤᱨ ᱩᱱᱠᱩᱭ ᱯᱟᱱᱛᱮ ᱠᱮᱫ ᱠᱚᱣᱟᱭ᱾ ᱯᱟᱱᱛᱮ ᱯᱟᱱᱛᱮ ᱛᱮᱜᱮ, ᱯᱟᱱᱛᱮ ᱧᱟᱢ ᱛᱮᱜᱮ 32 ᱵᱚᱪᱷᱚᱨ ᱞᱟᱜᱟᱣ ᱟᱫᱮᱭᱟ᱾ ᱚᱱᱟ ᱠᱷᱟᱹᱛᱤᱨ ᱢᱩᱪᱟᱹᱫ ᱨᱮ ᱱᱚᱜᱼᱚᱭ ᱡᱮ ᱞᱚᱠᱷᱱᱚ ᱨᱮ ᱦᱮᱡ ᱠᱟᱛᱮ ᱩᱱᱤ ᱦᱟᱸᱜ ᱮ ᱟᱴᱟᱠ ᱠᱟᱜ ᱠᱚᱣᱟᱭ᱾ ᱟᱫᱚ ᱟᱴᱟᱠ ᱱᱚᱝᱠᱟ ᱦᱩᱭᱱᱟ, ᱟᱹᱰᱤ ᱦᱩᱰᱤᱧ ᱫᱷᱚᱨᱚᱱ ᱨᱮᱱᱟᱜ ᱟᱴᱟᱠ ᱦᱩᱭᱱᱟ, ᱢᱟᱨᱟᱝ ᱫᱚ ᱟᱴᱟᱠ ᱵᱟᱝ ᱦᱩᱭ ᱞᱮᱱᱟ᱾ ᱦᱩᱰᱤᱧ ᱫᱷᱚᱨᱚᱱ ᱟᱴᱟᱠ ᱢᱟᱱ ᱫᱚ ᱢᱤᱫᱴᱟᱝ ᱥᱟᱨ ᱮ ᱟᱲᱟᱜ ᱞᱮᱜᱼᱟ, ᱢᱤᱫᱴᱟᱝ ᱯᱩᱞᱤᱥ ᱩᱱᱤ ᱡᱚ ᱚᱯᱷᱤᱥᱟᱨ ᱮ ᱛᱤᱸᱜᱩ ᱞᱮᱱᱟ, ᱩᱱᱤ ᱜᱮ ᱵᱟᱡᱟᱣᱮᱱᱟᱭ᱾ ᱟᱫᱚ ᱟᱨ ᱮᱴᱟᱜ ᱠᱚ ᱢᱟ, ᱩᱱᱠᱩ ᱢᱮᱱ ᱢᱮᱱ ᱚᱯᱷᱤᱥᱟᱨ ᱢᱟ, ᱩᱱᱠᱩ ᱢᱟ ᱵᱷᱤᱛᱤᱨ ᱨᱮᱠᱚ ᱛᱟᱦᱮᱸ ᱠᱟᱱᱟ, ᱩᱱᱠᱩ ᱢᱟ ᱵᱟᱠᱚ ᱵᱟᱧᱪᱟᱣ ᱟᱠᱟᱱᱟ᱾ ᱛᱚ ᱱᱚᱣᱟ ᱞᱟᱹᱭ ᱜᱟᱱᱚᱜᱼᱟ, ᱯᱨᱚᱛᱤᱥᱳᱫᱷ ᱫᱚ ᱱᱚᱣᱟ ᱫᱚ ᱵᱟᱝ ᱞᱟᱹᱭᱚᱜᱚᱜᱼᱟ, ᱱᱚᱣᱟ ᱫᱚ ᱢᱤᱥᱠᱟᱞᱠᱩᱞᱮᱥᱚᱱ᱾ ᱯᱨᱚᱛᱤᱥᱳᱫᱷ, ᱢᱟᱱᱮ ᱵᱷᱟᱹᱵᱤ ᱦᱩᱭᱩᱜ ᱠᱟᱱ ᱛᱟᱦᱮᱸᱫ ᱯᱨᱚᱛᱤᱥᱳᱫᱷ ᱮ ᱦᱟᱛᱟᱣᱟ, ᱢᱮᱱᱠᱷᱟᱱ ᱯᱨᱚᱛᱤᱥᱳᱫᱷ ᱫᱚ ᱵᱟᱭ ᱦᱟᱛᱟᱣ ᱫᱟᱲᱮ ᱠᱟᱣᱟᱭ ᱱᱩᱭ ᱫᱤᱱᱮᱥ ᱢᱩᱨᱢᱩ ᱜᱚᱢᱠᱮ᱾ ᱟᱫᱚ ᱫᱩᱠ ᱨᱮᱱᱟᱜ ᱠᱟᱛᱷᱟ ᱚᱱᱟᱜᱮ᱾ ᱟᱫᱚ ᱛᱩᱧ ᱢᱟᱭ ᱛᱩᱧ ᱠᱮᱜᱼᱟᱭ, ᱵᱟᱡᱟᱭᱮᱱᱟᱭ, ᱟᱫᱚ ᱩᱱᱤ ᱦᱚᱸ ᱦᱚᱥᱯᱤᱴᱟᱞ ᱠᱚ ᱤᱫᱤ ᱠᱮᱫᱮᱭᱟ᱾ ᱦᱚᱥᱯᱤᱴᱟᱞ ᱨᱮ ᱩᱱᱤ ᱦᱚᱸ ᱯᱷᱟᱨᱪᱟᱜ ᱜᱮᱭᱟ, ᱟᱫᱚ ᱩᱜᱽᱞᱤ ᱛᱮᱫᱚ ᱛᱤᱱᱟᱹᱜ ᱜᱟᱹᱦᱤᱨᱮᱢ ᱵᱟᱡᱟᱜᱼᱟ? ᱦᱚᱸ, ᱩᱜᱽᱞᱤ ᱛᱮᱢ ᱵᱟᱡᱟᱣ ᱠᱚᱜᱼᱟ, ᱡᱩᱫᱤ ᱱᱟᱣᱟ ᱩᱜᱽᱞᱤ ᱠᱚ ᱦᱩᱭ ᱠᱚᱜᱼᱟ᱾ ᱱᱚᱣᱟ ᱢᱟ ᱤᱡ ᱪᱟᱵᱟ ᱟᱠᱟᱱᱟ, ᱛᱤᱥ ᱥᱮᱫᱟᱭ ᱨᱮᱱᱟᱜ ᱩᱜᱽᱞᱤ, ᱚᱱᱟ ᱥᱟᱵ ᱠᱟᱛᱮ ᱮ ᱫᱟᱬᱟ ᱵᱟᱲᱟᱭᱮᱫ ᱛᱟᱦᱮᱸᱜ ᱟᱭ 32 ᱵᱚᱪᱷᱚᱨ ᱞᱟᱦᱟ ᱠᱷᱚᱡ, ᱤᱱᱟᱹᱜᱮ, ᱟᱫᱚ ᱵᱚᱫᱚᱞ ᱦᱚᱸ ᱵᱟᱭ ᱵᱚᱫᱚᱞ᱾ ᱚᱱᱟ ᱫᱚ ᱫᱷᱟᱨ ᱫᱚᱨᱠᱟᱨ ᱛᱟᱦᱮᱸ ᱠᱟᱱᱟ᱾ ᱟᱨ ᱛᱩᱧᱟᱢ ᱢᱟᱱᱮ ᱛᱩᱧ ᱯᱟᱨᱚᱢ, ᱦᱟᱱᱟ ᱯᱟᱥᱴᱟ ᱫᱷᱟᱹᱵᱤᱡ ᱯᱟᱨᱚᱢ᱾ ᱟᱫᱚ ᱥᱮᱭ ᱛᱚ ᱟᱢ ᱢᱟ ᱡᱮᱞᱮᱢ ᱪᱟᱞᱟᱜ ᱠᱟᱱᱟ, ᱜᱚᱡ ᱛᱮᱦᱚᱸ ᱡᱮᱞ, ᱵᱟᱝ ᱜᱚᱡ ᱛᱮᱦᱚᱸ ᱡᱮᱞ᱾ ᱟᱫᱚ ᱟᱹᱰᱤ ᱪᱤᱱᱛᱟᱹ ᱨᱮᱱᱟᱜ ᱠᱟᱛᱷᱟ ᱱᱚᱜᱼᱚᱭ ᱱᱚᱝᱠᱟ᱾ ᱟᱫᱚ ᱫᱤᱱᱮᱥ ᱢᱩᱨᱢᱩ ᱡᱟᱦᱟᱸᱭ ᱠᱟᱹᱢᱤ ᱠᱮᱜᱼᱟᱭ, ᱱᱚᱣᱟ ᱫᱚ ᱤᱧᱟᱹᱜ ᱢᱚᱱᱮ ᱛᱮᱫᱚ ᱴᱷᱤᱠ ᱫᱚ ᱵᱟᱭ ᱠᱟᱹᱢᱤ ᱞᱮᱜᱼᱟ, ᱵᱟᱹᱲᱤᱡ ᱮ ᱠᱟᱹᱢᱤ ᱠᱮᱜᱼᱟᱭ᱾ ᱵᱟᱹᱲᱤᱡ ᱠᱟᱹᱢᱤ ᱢᱮᱱᱫᱚ ᱡᱟᱦᱟᱸ ᱟᱡ ᱮ ᱵᱷᱩᱞ ᱞᱮᱜᱼᱟᱭ, ᱡᱟᱦᱟᱸ ᱵᱷᱩᱞ ᱠᱷᱟᱹᱛᱤᱨ ᱟᱡ ᱦᱟᱸᱜ ᱠᱚ ᱚᱰᱚᱠ ᱞᱮᱫᱮᱭᱟ, ᱟᱡᱟᱜ ᱢᱚᱱᱮᱛᱮ ᱟᱡ ᱮ ᱵᱷᱟᱹᱵᱤᱭᱮᱫ ᱛᱟᱦᱮᱸᱫ, "ᱤᱧ ᱫᱚ ᱵᱟᱹᱧ ᱵᱷᱩᱞ ᱠᱟᱜᱼᱟ", ᱢᱮᱱᱠᱷᱟᱱ ᱟᱡ ᱫᱚᱠᱚ ᱯᱨᱩᱯᱷ ᱠᱮᱫᱮᱭᱟ ᱵᱷᱩᱞ ᱠᱟᱜᱼᱟᱭ᱾ ᱛᱚ ᱟᱹᱭᱤᱱ ᱦᱟᱛ ᱨᱮ ᱟᱡ ᱮ ᱯᱨᱩᱯᱷ ᱮᱱᱟᱭ, ᱚᱱᱟ ᱠᱷᱟᱹᱛᱤᱨ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱫᱚ ᱚᱱᱟ ᱢᱟᱱᱮ ᱫᱚ ᱵᱟᱝᱟ ᱩᱱᱤ ᱦᱟᱸᱜ ᱮᱢ ᱛᱩᱧ ᱜᱚᱡᱮᱭᱟ, ᱚᱱᱟ ᱢᱟᱱᱮ ᱫᱚ ᱵᱟᱝᱟ ᱩᱱᱤᱢ ᱛᱩᱧ ᱜᱚᱡᱮᱭᱟ᱾ ᱟᱫᱚ ᱤᱧᱟᱹᱜ ᱩᱭᱦᱟᱹᱨ ᱛᱮᱫᱚ ᱫᱤᱱᱮᱥ ᱢᱩᱨᱢᱩ ᱛᱟᱹᱠᱤᱱ ᱡᱟᱦᱟᱸ ᱠᱤᱱ ᱠᱟᱹᱢᱤ ᱠᱮᱜᱼᱟ, ᱱᱚᱣᱟ ᱫᱚ ᱵᱮᱥ ᱫᱚ ᱵᱟᱹᱠᱤᱱ ᱠᱟᱹᱢᱤ ᱞᱮᱜᱼᱟ, ᱵᱟᱹᱲᱤᱡ ᱫᱷᱟᱨᱟ ᱠᱤᱱ ᱠᱟᱹᱢᱤ ᱠᱮᱜᱼᱟ᱾ ᱪᱮᱫᱟᱜ ᱥᱮ ᱡᱩᱫᱤ ᱦᱚᱸ ᱟᱹᱵᱤᱱ ᱥᱟᱞᱟᱜ ᱮᱴᱠᱮᱴᱚᱬᱮ ᱦᱩᱭ ᱟᱠᱟᱱᱟ, ᱛᱚᱵᱮ ᱫᱚ ᱟᱹᱵᱤᱱ ᱡᱟᱦᱟᱱᱟᱜ ᱜᱮ ᱟᱹᱭᱤᱱ ᱨᱮᱱᱟᱜ ᱥᱟᱦᱟᱡᱽᱡᱚ ᱵᱤᱱ ᱦᱟᱛᱟᱣ ᱫᱟᱲᱮᱭᱟᱜ ᱠᱮᱭᱟ᱾ ᱟᱫᱚ ᱚᱱᱠᱟ ᱯᱨᱚᱛᱤᱥᱳᱫᱷ ᱢᱟᱭᱤᱱᱰᱮᱰ ᱦᱩᱭ ᱟᱛᱮᱫ ᱡᱮ ᱢᱤᱫᱴᱟᱝ ᱠᱨᱟᱭᱤᱢ ᱵᱚᱱ ᱠᱚᱨᱟᱣᱟ, ᱚᱱᱟ ᱫᱚ ᱵᱟᱭ ᱴᱷᱤᱠᱚᱜ ᱠᱟᱱᱟ᱾ ᱱᱚᱣᱟ ᱫᱚ ᱢᱟᱨᱰᱟᱨ ᱠᱮᱥ ᱠᱟᱱᱟ, ᱟᱴᱮᱢᱯᱴ ᱴᱩ ᱢᱟᱨᱰᱟᱨ ᱠᱮᱥ᱾ ᱟᱫᱚ ᱱᱚᱣᱟ ᱠᱷᱟᱹᱛᱤᱨ ᱟᱹᱵᱤᱱ ᱱᱤᱛᱚᱜ ᱡᱮᱞ ᱨᱮᱵᱤᱱ ᱛᱟᱦᱮᱱᱟ, ᱟᱫᱚ ᱛᱤᱥ ᱵᱤᱱ ᱚᱰᱚᱠᱚᱜᱼᱟ ᱵᱟᱹᱵᱤᱱ ᱚᱰᱚᱠᱚᱜᱼᱟ, ᱟᱫᱚ ᱜᱮᱨᱮᱱᱴᱤ ᱵᱟᱹᱱᱩᱜᱼᱟ, ᱛᱟᱦᱮᱸᱭᱮᱱᱟ ᱵᱤᱱ ᱡᱮᱞ ᱨᱮ᱾ ᱟᱨ ᱡᱩᱫᱤ ᱩᱱᱟᱹᱜ ᱜᱮ ᱟᱹᱵᱤᱱ ᱜᱚᱡ ᱥᱟᱱᱟᱭᱮᱫ ᱵᱤᱱ ᱛᱟᱦᱮᱸᱫ, ᱟᱫᱚ ᱡᱟᱦᱟᱸ ᱛᱤᱱ ᱚᱠᱛᱚ ᱟᱹᱵᱤᱱᱟᱜ ᱫᱟᱲᱮ ᱛᱟᱦᱮᱸ ᱠᱟᱱᱟ, ᱡᱟᱦᱟᱸ ᱛᱤᱱ ᱚᱠᱛᱚ ᱟᱹᱵᱤᱱ ᱠᱚ ᱚᱰᱚᱠ ᱠᱮᱫ ᱵᱤᱱᱟ, ᱡᱟᱦᱟᱸ ᱛᱤᱱ ᱚᱠᱛᱚ ᱟᱹᱵᱤᱱ ᱵᱤᱱ ᱵᱟᱲᱟᱭ ᱠᱮᱜᱼᱟ ᱤᱧ ᱴᱷᱤᱠ ᱜᱤᱧ ᱛᱟᱦᱮᱸ ᱠᱟᱱᱟ, ᱢᱮᱱᱠᱷᱟᱱ ᱱᱩᱠᱩ ᱠᱷᱟᱹᱞᱤ ᱠᱷᱟᱹᱞᱤ ᱛᱮᱠᱚ ᱯᱷᱟᱥᱟᱣ ᱠᱮᱫᱤᱧᱟ, ᱟᱫᱚ ᱤᱱᱟᱹ ᱚᱠᱛᱚ ᱨᱮᱜᱮ ᱡᱩᱫᱤ ᱯᱨᱚᱛᱤᱥᱳᱫᱷ ᱵᱤᱱ ᱦᱟᱛᱟᱣ ᱠᱮᱭᱟ, ᱚᱱᱟ ᱫᱚ ᱢᱤᱫ ᱥᱮᱱ ᱛᱮ ᱜᱟᱱ ᱠᱚᱜᱼᱟ᱾ ᱩᱱ ᱡᱚᱠᱷᱟ ᱢᱟᱭᱟᱢ ᱞᱚᱞᱚ ᱛᱟᱦᱮᱸ ᱠᱟᱱᱟ, ᱦᱚᱲᱢᱚ ᱨᱮ ᱫᱟᱲᱮ ᱛᱟᱦᱮᱸ ᱠᱟᱱᱟ᱾ ᱢᱮᱱᱠᱷᱟᱱ 32 ᱵᱚᱪᱷᱚᱨ ᱛᱟᱭᱚᱢ ᱱᱤᱛᱚᱜ ᱦᱟᱲᱟᱢ ᱪᱟᱵᱟ ᱟᱠᱟᱱᱟ ᱵᱤᱱ, ᱱᱚᱣᱟ ᱵᱚᱭᱚᱥ ᱨᱮ ᱥᱮ ᱥᱟᱨ ᱵᱮᱥ ᱴᱷᱤᱠ ᱵᱤᱱ ᱟᱲᱟᱜ ᱫᱟᱲᱮᱭᱟᱜ ᱠᱟᱱᱟ, ᱥᱮ ᱩᱱᱤ ᱵᱤᱱ ᱛᱩᱧ ᱫᱟᱲᱮᱭᱟᱫᱮᱭᱟ ᱵᱷᱟᱹᱜᱤ ᱴᱷᱤᱠ, ᱚᱠᱟᱨᱮ ᱱᱟᱥᱮᱱᱟᱜ ᱮ ᱵᱟᱡᱟᱣᱮᱱᱟᱭ, ᱤᱱᱟᱹ ᱵᱟᱠᱷᱨᱟ ᱟᱹᱵᱤᱱ ᱡᱮᱞ ᱨᱮᱵᱤᱱ ᱛᱟᱦᱮᱸᱭᱮᱱᱟ᱾ ᱟᱫᱚ ᱠᱷᱟᱹᱞᱤ ᱠᱷᱟᱹᱞᱤ ᱛᱮ ᱟᱹᱭᱤᱱ ᱛᱮᱫ ᱦᱟᱛ ᱛᱮᱵᱤᱱ ᱤᱫᱤ ᱠᱮᱜᱼᱟ ᱱᱤᱛᱚᱜ᱾ ᱟᱫᱚ ᱚᱱᱟ ᱡᱮᱞ ᱵᱷᱤᱛᱤᱨ ᱨᱮᱵᱤᱱ ᱛᱟᱦᱮᱸ ᱠᱚᱜᱼᱟ, ᱟᱫᱚ ᱢᱩᱪᱟᱹᱫ ᱫᱷᱟᱹᱵᱤᱡ᱾ ᱛᱚ ᱱᱚᱜᱼᱚ ᱱᱚᱝᱠᱟ ᱠᱟᱛᱷᱟ᱾ ᱟᱫᱚ ᱡᱟᱦᱟᱸ ᱥᱮᱱ ᱛᱮᱜᱮ ᱡᱟᱦᱟᱱᱟᱜ ᱜᱮᱵᱚᱱ ᱪᱤᱠᱟᱹ ᱠᱮᱫ, ᱟᱹᱭᱤᱱ ᱡᱩᱫᱤ ᱦᱟᱛ ᱛᱮᱵᱚᱱ ᱤᱫᱤᱭᱮᱜᱼᱟ, ᱛᱚᱵᱮ ᱢᱟ ᱟᱵᱚᱣᱟᱜ ᱴᱟᱭᱤᱢ ᱫᱚ, ᱟᱫᱚ ᱟᱵᱚᱣᱟᱜ ᱚᱠᱛᱚ ᱫᱚ ᱚᱱᱟ ᱢᱟᱱᱮ ᱡᱮᱞ ᱵᱷᱤᱛᱤᱨ ᱨᱮᱜᱮ ᱠᱟᱴᱟᱜ ᱛᱟᱵᱚᱱᱟ᱾ ᱚᱱᱟ ᱠᱷᱟᱹᱛᱤᱨ ᱵᱩᱫᱷᱤ ᱵᱤᱪᱟᱹᱨ ᱠᱟᱛᱮᱫ ᱠᱟᱹᱢᱤ ᱫᱚᱨᱠᱟᱨᱚᱜᱼᱟ᱾ ᱡᱩᱫᱤ ᱟᱵᱚ ᱥᱟᱞᱟᱜ ᱡᱟᱦᱟᱱᱟᱜ ᱮᱴᱠᱮᱴᱚᱬᱮ ᱦᱩᱭ ᱟᱠᱟᱱᱟ, ᱟᱵᱚ ᱢᱟᱲᱟᱝ ᱵᱚᱱ ᱪᱮᱥᱴᱟᱭᱟ ᱚᱱᱟ ᱟᱹᱭᱤᱱ ᱥᱮᱱ ᱛᱮ ᱪᱤᱠᱟᱹᱛᱮ ᱥᱚᱢᱟᱫᱷᱟᱱ ᱦᱩᱭ ᱫᱟᱲᱮᱭᱟᱜᱼᱟ᱾ ᱤᱧ ᱥᱟᱞᱟᱜ ᱵᱟᱹᱲᱤᱡ ᱦᱩᱭ ᱟᱠᱟᱱᱟ, ᱛᱚ ᱚᱱᱟ ᱯᱨᱚᱥᱮᱥ ᱛᱮᱜᱮ ᱪᱟᱞᱟᱣ ᱦᱩᱭᱩᱜᱼᱟ᱾ ᱡᱩᱫᱤ ᱮᱱᱛᱮ ᱨᱮᱦᱚᱸ ᱥᱚᱢᱟᱫᱷᱟᱱ ᱨᱮᱱᱟᱜ ᱦᱚᱨ ᱵᱟᱭ ᱚᱰᱚᱠᱚᱜ ᱠᱟᱱᱟᱭ, ᱛᱚᱵᱮ ᱫᱚ ᱚᱱᱮ ᱚᱱᱟ ᱠᱮᱥ ᱨᱮᱫᱚ ᱦᱟᱹᱛᱤᱭᱟᱨ ᱠᱚᱵᱚᱱ ᱨᱟᱠᱟᱵ ᱫᱟᱲᱮᱭᱟᱜᱼᱟ, ᱠᱤ ᱡᱟᱦᱟᱱᱟᱜ ᱯᱨᱚᱛᱤᱥᱳᱫᱷ ᱵᱚᱱ ᱦᱟᱛᱟᱣ ᱫᱟᱲᱮᱭᱟᱜᱼᱟ, ᱵᱟᱠᱷᱟᱡ ᱢᱟ ᱢᱚᱱᱮ ᱢᱟ ᱵᱟᱭ ᱵᱩᱡᱷᱟᱹᱜ ᱠᱟᱱᱟ᱾ ᱟᱫᱚ ᱚᱱᱮ ᱚᱱᱟᱜᱮ ᱟᱵᱚ ᱵᱷᱤᱛᱤᱨ ᱨᱮ ᱠᱟᱹᱴᱤᱡ ᱩᱭᱦᱟᱹᱨ ᱵᱷᱟᱵᱽᱱᱟ ᱠᱟᱹᱴᱤᱡ ᱠᱚᱢ ᱜᱮ ᱠᱷᱟᱹᱛᱤᱨ ᱱᱚᱜᱼᱚ ᱱᱚᱝᱠᱟᱱ ᱠᱟᱹᱢᱤ ᱦᱚᱨᱟ ᱠᱚᱵᱚᱱ ᱠᱚᱨᱟᱣᱮᱫᱼᱟ᱾ ᱟᱵᱚ ᱫᱚ ᱪᱮᱫ ᱵᱚᱱ ᱪᱤᱠᱟᱹᱜ ᱠᱟᱱᱟ, ᱡᱟᱦᱟᱸᱭ ᱡᱩᱫᱤ ᱱᱚᱝᱠᱟ ᱠᱤᱫᱤᱧᱟᱭ, ᱴᱷᱤᱠ ᱜᱮᱭᱟ, ᱩᱱᱤᱜᱤᱧ ᱚᱱᱠᱟ ᱨᱩᱣᱟᱹᱲᱮᱭᱟ, ᱩᱱᱤ ᱠᱷᱟᱹᱛᱤᱨ ᱤᱧ ᱚᱰᱚᱠ ᱟᱠᱟᱱᱟᱹᱧ ᱛᱚ ᱪᱟᱹᱠᱨᱤ ᱠᱷᱚᱱ, ᱴᱷᱤᱠ ᱜᱮᱭᱟ, ᱵᱟᱞᱟᱝ ᱵᱟᱹᱜᱤᱭᱟ ᱵᱟ, ᱟᱢ ᱫᱩᱧ ᱜᱚᱡ ᱢᱮ ᱜᱮᱭᱟ᱾ ᱟᱫᱚ ᱜᱚᱡ ᱮᱭᱟᱢ, ᱩᱠᱩᱨᱮᱢ ᱜᱚᱡ ᱫᱟᱲᱮᱭᱟᱫᱮᱭᱟ? ᱜᱚᱡ ᱠᱷᱟᱱ ᱫᱚ ᱜᱚᱡᱮ ᱢᱮ ᱵᱷᱟᱹᱜᱤ ᱴᱷᱤᱠ, ᱚᱱᱟ ᱦᱚᱸ ᱵᱟᱢ ᱜᱚᱡ ᱫᱟᱲᱮᱭᱟᱫᱮᱭᱟ᱾ ᱢᱩᱪᱟᱹᱫ ᱨᱮ ᱱᱟᱥᱮ ᱱᱟᱥᱮ ᱚᱱᱟ ᱩᱜᱽᱞᱤ ᱛᱮᱢ ᱜᱩᱛᱩ ᱟᱫᱮ ᱞᱮᱠᱟ ᱱᱟᱥᱮᱱᱟᱜ ᱮᱢ ᱜᱩᱛᱩ ᱟᱫᱮᱭᱟ, ᱟᱢ ᱡᱮᱞ ᱠᱚ ᱤᱫᱤ ᱠᱮᱫ ᱢᱮᱭᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱚᱱᱟ ᱠᱷᱟᱹᱛᱤᱨ ᱟᱹᱭᱤᱱ ᱦᱟᱛ ᱛᱮ ᱤᱫᱤ ᱫᱚ ᱤᱧᱟᱹᱜ ᱢᱚᱱᱮ ᱛᱮᱫᱚ ᱵᱟᱭ ᱴᱷᱤᱠ ᱞᱮᱱᱟ᱾ ᱫᱤᱱᱮᱥ ᱢᱩᱨᱢᱩ ᱛᱤᱠᱤᱱ ᱱᱚᱣᱟ ᱵᱚᱭᱚᱥ ᱨᱮ ᱚᱱᱟ ᱠᱚᱫᱚ ᱦᱤᱲᱤᱧ ᱫᱚᱨᱠᱟᱨ ᱛᱟᱦᱮᱸ ᱠᱟᱱᱟ᱾ 32 ᱵᱚᱪᱷᱚᱨ ᱦᱩᱭᱱᱟ, ᱟᱫᱚ ᱡᱟᱦᱟᱸ ᱦᱩᱭᱱᱟ ᱦᱩᱭᱱᱟ ᱟᱹᱵᱤᱱᱟᱜ ᱞᱟᱭᱤᱯᱷ ᱥᱟᱞᱟᱜ, ᱟᱫᱚ ᱱᱤᱛᱚᱜ ᱵᱟᱹᱠᱤ ᱛᱟᱠᱚ ᱞᱟᱭᱤᱯᱷ ᱟᱹᱵᱤᱱ ᱪᱤᱠᱟᱹᱛᱮ ᱵᱮᱥ ᱛᱮᱵᱤᱱ ᱠᱚᱴᱟᱣ, ᱚᱱᱟ ᱩᱭᱦᱟᱹᱨ ᱠᱟᱛᱷᱟ ᱛᱟᱦᱮᱸ ᱠᱟᱱᱟ᱾ ᱟᱫᱚ ᱡᱩᱫᱤ ᱦᱚᱸ ᱪᱟᱹᱠᱨᱤ ᱠᱷᱚᱡ ᱠᱚ ᱚᱰᱚᱠ ᱠᱮᱫ ᱵᱤᱱᱟ, ᱵᱷᱩᱞ ᱠᱚ ᱫᱩᱥᱤ ᱠᱚ ᱯᱨᱚᱢᱟᱬ ᱠᱮᱫ ᱵᱤᱱᱟ, ᱟᱫᱚ ᱱᱤᱛᱚᱜ ᱫᱚ ᱦᱩᱱᱟᱹᱝ ᱟᱹᱵᱤᱱ ᱱᱚᱨᱢᱟᱞ ᱞᱟᱭᱤᱯᱷ ᱨᱮ ᱪᱤᱠᱟᱹᱛᱮ ᱵᱟᱧᱪᱟᱜ ᱤᱧ, ᱚᱱᱟ ᱵᱟᱠᱷᱨᱟ ᱵᱤᱱ ᱪᱮᱥᱴᱟ ᱠᱮᱭᱟ᱾ ᱟᱫᱚ ᱯᱨᱚᱢᱟᱬ ᱦᱩᱭ ᱱᱟᱵᱤᱱ ᱥᱮ, ᱨᱟᱹᱜᱤ ᱫᱚᱦᱚ ᱠᱟᱛᱮ ᱱᱚᱜᱼᱚᱭ ᱡᱮ ᱡᱟᱦᱟᱸ ᱵᱤᱱ ᱠᱟᱸᱰ ᱠᱮᱜᱼᱟ, ᱱᱚᱣᱟ ᱵᱟᱠᱷᱨᱟ ᱢᱟ ᱯᱟᱱᱤᱥᱢᱮᱱᱴ ᱵᱤᱱ ᱧᱟᱢᱟ᱾ ᱟᱨ ᱱᱚᱣᱟ ᱫᱚ ᱛᱤᱥ ᱨᱮᱦᱚᱸ ᱟᱹᱭᱤᱱ ᱫᱚ ᱵᱟᱭ ᱞᱟᱹᱭᱟ ᱱᱚᱣᱟ ᱫᱚ ᱴᱷᱤᱠ ᱵᱤᱱ ᱠᱚᱨᱟᱣ ᱠᱟᱜᱼᱟ, ᱯᱨᱚᱛᱤᱥᱳᱫᱷ ᱵᱤᱱ ᱠᱚᱨᱟᱣ ᱠᱟᱜᱼᱟ᱾ ᱦᱚᱸ, ᱦᱚᱲ ᱫᱚᱠᱚ ᱞᱟᱹᱭ ᱫᱟᱲᱮᱭᱟᱜᱼᱟ, ᱵᱮᱥᱮ ᱠᱚᱨᱟᱣ ᱠᱟᱜᱼᱟᱭ ᱫᱤᱱᱮᱥ ᱢᱩᱨᱢᱩ, ᱴᱷᱤᱠᱮ ᱠᱟᱹᱢᱤ ᱠᱮᱜᱼᱟᱭ᱾ ᱟᱡ ᱥᱟᱞᱟᱜ ᱱᱚᱝᱠᱟ ᱦᱩᱭ ᱞᱮᱱᱟ 32 ᱵᱚᱪᱷᱚᱨ ᱞᱟᱦᱟᱨᱮ, ᱟᱨ ᱱᱤᱛᱚᱜ ᱩᱱᱤ ᱯᱨᱚᱛᱤᱥᱳᱫᱷᱮ ᱦᱟᱛᱟᱣ ᱠᱟᱜᱼᱟᱭ᱾ ᱟᱫᱚ ᱪᱮᱫ ᱯᱨᱚᱛᱤᱥᱳᱫᱷᱮ ᱦᱟᱛᱟᱣ ᱠᱮᱜᱼᱟᱭ? ᱩᱜᱽᱞᱤ ᱛᱮ ᱜᱩᱛᱩ ᱠᱮᱫᱮᱭᱟᱭ ᱱᱟᱥᱮᱱᱟᱜ, ᱚᱱᱟ ᱯᱨᱚᱛᱤᱥᱳᱫᱷ? ᱩᱱᱤ ᱢᱟ ᱜᱚᱡ ᱦᱚᱸ ᱵᱟᱭ ᱜᱚᱡ ᱟᱠᱟᱱᱟ, ᱧᱩᱛᱩᱢ ᱛᱮᱫ ᱠᱷᱟᱨᱟᱯ ᱮᱱᱟ, ᱡᱮᱞ ᱠᱚ ᱤᱫᱤ ᱠᱮᱫᱮᱭᱟ ᱫᱤᱱᱮᱥ ᱢᱩᱨᱢᱩ᱾ ᱛᱤᱱᱟᱹᱜ ᱫᱤᱱ ᱦᱟᱸᱜ ᱮ ᱛᱟᱦᱮᱱᱟ ᱜᱮᱨᱮᱱᱴᱤ ᱵᱟᱹᱱᱩᱜ᱾ ᱱᱚᱣᱟ ᱫᱚ ᱯᱨᱚᱛᱤᱥᱳᱫᱷ ᱞᱮᱠᱟ ᱵᱟᱝ ᱜᱟᱱ ᱞᱮᱱᱟ᱾ ᱯᱨᱚᱛᱤᱥᱳᱫᱷ ᱠᱷᱟᱱ ᱫᱚ ᱢᱟᱨᱟᱝ ᱧᱚᱜᱟᱜ ᱯᱨᱚᱛᱤᱥᱳᱫᱷ, ᱚᱱᱟ ᱢᱟ ᱟᱹᱰᱤ ᱦᱩᱰᱤᱧ ᱦᱩᱰᱤᱧ ᱯᱨᱚᱛᱤᱥᱳᱫᱷ᱾ 32 ᱵᱚᱪᱷᱚᱨ ᱨᱮᱱᱟᱜ ᱯᱨᱚᱛᱤᱥᱳᱫᱷ ᱞᱮᱠᱟ ᱢᱟ ᱵᱟᱝ ᱵᱩᱡᱷᱟᱹᱣ ᱞᱮᱱᱟ᱾ ᱱᱚᱣᱟ ᱢᱟ ᱵᱟᱨᱥᱤᱧ ᱯᱮ ᱢᱟᱦᱟ ᱨᱮᱱᱟᱜ ᱯᱨᱚᱛᱤᱥᱳᱫᱷ ᱞᱮᱠᱟ ᱵᱩᱡᱷᱟᱹᱣ ᱮᱱᱟ᱾ 32 ᱵᱚᱪᱷᱚᱨ ᱨᱮᱱᱟᱜ ᱯᱨᱚᱛᱤᱥᱳᱫᱷ ᱢᱮᱱ ᱫᱚ ᱚᱱᱠᱟ ᱜᱮ ᱯᱩᱨᱟᱹ, ᱢᱟᱱᱮ, ᱟᱨ 32 ᱵᱚᱪᱷᱚᱨ ᱫᱷᱟᱹᱵᱤᱡ ᱠᱚ ᱩᱭᱦᱟᱹᱨ ᱠᱮᱢᱟ, ᱢᱟᱱᱮ, ᱱᱚᱣᱟ ᱫᱤᱥᱚᱢ ᱦᱚᱲ᱾ 32 ᱵᱚᱪᱷᱚᱨ ᱨᱮᱱᱟᱜ ᱯᱨᱚᱛᱤᱥᱳᱫᱷ ᱢᱟᱱᱮ ᱩᱱ ᱢᱟᱨᱟᱝᱟᱜ ᱦᱩᱭ ᱠᱚᱜᱼᱟ ᱦᱩᱱᱟᱹᱝ, ᱟᱹᱰᱤ ᱦᱩᱰᱤᱧ ᱦᱩᱰᱤᱧ ᱯᱨᱚᱛᱤᱥᱳᱫᱷ᱾ ᱱᱚᱣᱟ ᱠᱚ ᱠᱟᱹᱢᱤ ᱫᱚ ᱵᱟᱭ ᱴᱷᱤᱠ ᱞᱮᱱᱟ᱾ ᱟᱯᱮ ᱠᱚ ᱵᱟᱠᱷᱨᱟ ᱱᱚᱣᱟ ᱠᱟᱛᱷᱟ ᱜᱮ ᱠᱩᱠᱞᱤᱧ ᱫᱚᱦᱚᱭᱮᱫᱼᱟ, ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱫᱤᱱᱮᱥ ᱢᱩᱨᱢᱩ ᱪᱮᱫ ᱥᱟᱹᱨᱤᱜᱮ ᱵᱮᱥᱮ ᱠᱟᱹᱢᱤ ᱞᱮᱫᱼᱟᱭ ᱥᱮ ᱱᱚᱝᱠᱟᱱ ᱮᱡᱽ ᱨᱮᱫᱚ ᱠᱟᱹᱢᱤ ᱵᱟᱝ ᱛᱟᱦᱮᱸ ᱠᱟᱱ ᱛᱟᱭᱟ? ᱡᱩᱫᱤ ᱵᱮᱥᱮ ᱠᱟᱹᱢᱤ ᱠᱮᱜᱼᱟᱭ, ᱱᱚᱝᱠᱟᱱ ᱮᱡᱽ ᱨᱮ ᱚᱱᱟ ᱠᱟᱹᱢᱤ ᱛᱟᱦᱮᱸ ᱠᱟᱱ ᱛᱟᱭᱟ ᱠᱤ ᱫᱚᱨᱠᱟᱨ ᱥᱮ ᱵᱟᱝᱟ? ᱟᱨ ᱟᱡ ᱥᱟᱞᱟᱜ 32 ᱵᱚᱪᱷᱚᱨ ᱞᱟᱦᱟᱨᱮ ᱦᱩᱭ ᱞᱮᱱᱟ, ᱩᱱᱤ ᱛᱮᱦᱮᱧᱮ ᱠᱟᱹᱢᱤᱭᱮᱫᱼᱟ᱾ ᱟᱨ ᱟᱹᱭᱤᱱ ᱡᱮ ᱦᱟᱛ ᱛᱮᱵᱚᱱ ᱤᱫᱤᱭᱮᱫᱼᱟ, ᱱᱚᱣᱟ ᱛᱤᱱᱟᱹᱜ ᱫᱩᱨ ᱴᱷᱤᱠ ᱠᱟᱱᱟ? ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱠᱚᱢᱮᱱᱴ ᱛᱟᱺᱜᱤ ᱨᱤᱧ ᱛᱟᱦᱮᱱᱟ᱾ ᱢᱟ ᱮᱱᱠᱷᱟᱱ ᱡᱚᱦᱟᱨ ᱜᱮ᱾